ᱦᱟᱭ ᱯᱷᱨᱮᱱᱰ, ᱱᱤᱛᱚᱜ ᱫᱚ ᱠᱤᱪᱨᱤᱡ ᱞᱮ ᱥᱟᱯᱷᱟᱭ ᱞᱟᱹᱜᱤᱫ᱾ ᱱᱚᱜᱼᱚᱭ ᱱᱚᱰᱮ ᱢᱮᱱᱟᱭᱟ ᱦᱟᱹᱱᱤ ᱟᱨ ᱦᱟᱭ ᱯᱷᱨᱮᱱᱰ, ᱠᱤᱪᱨᱤᱡ ᱞᱮ ᱥᱟᱯᱷᱟ ᱞᱟᱹᱜᱤᱫ᱾ ᱡᱩᱱ ᱚᱱᱟ ᱱᱟᱜ ᱞᱮ ᱢᱟᱹᱭᱞᱟᱹᱣ ᱠᱟᱫᱟ᱾ ᱪᱟᱞᱟᱣ ᱞᱮᱱᱟᱞᱮ ᱧᱮᱧᱮᱞ᱾ ᱟᱫᱚ ᱞᱮ ᱦᱚᱨᱚᱜ ᱢᱟᱹᱭᱞᱟᱹ ᱵᱟᱲᱟ ᱠᱟᱫᱟ ᱡᱩᱛᱟ ᱠᱚ᱾ ᱦᱟᱱᱮ ᱛᱟᱞᱮ ᱡᱩᱛᱟ, ᱦᱟᱱᱟᱴᱟᱜ ᱫᱚ ᱦᱮᱸᱫᱮᱭᱟᱜ ᱫᱚ ᱵᱞᱮᱠ ᱣᱟᱞᱟ ᱫᱚ ᱤᱧᱟᱹᱜ ᱡᱩᱛᱟ ᱠᱟᱱᱟ, ᱱᱤᱭᱟᱹᱴᱟᱜ ᱫᱚ ᱥᱨᱮᱭᱟᱣᱟᱜ ᱠᱟᱱᱟ᱾ ᱚᱸᱰᱮ ᱵᱟᱹᱵᱩᱣᱟᱜ᱾ ᱚᱸᱰᱮ ᱫᱚ ᱵᱟᱹᱵᱩᱣᱟᱜ, ᱦᱚᱸᱜᱼᱚᱭ᱾ ᱚᱸᱰᱮ ᱫᱚ ᱵᱟᱹᱵᱩᱣᱟᱜ ᱠᱟᱱᱟ᱾ ᱢᱮᱞᱟ ᱧᱮᱞ ᱞᱮ ᱪᱟᱞᱟᱣ ᱞᱮᱱᱟ ᱛᱚ, ᱟᱫᱚ ᱢᱟᱹᱭᱞᱟᱹ ᱟᱠᱟᱱ ᱛᱟᱞᱮᱭᱟ᱾ ᱢᱟᱹᱭᱞᱟᱹ ᱠᱟᱱᱟ᱾ ᱱᱚᱸᱰᱮ ᱠᱤᱱ ᱥᱟᱯᱷᱟ ᱞᱟᱦᱟᱭᱮᱫᱟ ᱯᱮᱦᱞᱮ, ᱩᱥᱠᱮ ᱵᱟᱫ ᱞᱮ ᱥᱟᱯᱷᱟᱭᱟ ᱡᱩᱛᱟ ᱠᱚ᱾ ᱩᱱᱤ ᱥᱨᱮᱭᱟ ᱧᱮᱞᱮ ᱯᱮ ᱡᱚᱜ ᱮᱫ ᱛᱟᱞᱮᱭᱟᱭ᱾ ᱦᱟᱭ ᱢᱮ ᱥᱨᱮᱭᱟ᱾ ᱦᱟᱭ᱾ ᱠᱟᱹᱢᱤᱭᱮᱫᱟᱭ᱾ ᱦᱟᱯᱮ, ᱦᱟᱯᱮ᱾ ᱡᱚᱜ ᱥᱟᱯᱷᱟ ᱠᱟᱜ ᱞᱟᱹᱜᱤᱫ ᱢᱚᱡᱽ ᱛᱮ, ᱢᱟᱢᱤ᱾ ᱚᱡᱚᱜ ᱢᱮ ᱚᱸᱰᱮ᱾ ᱥᱚᱨᱚᱯ ᱠᱟᱫᱟ᱾ ᱦᱩᱭᱱᱟ ᱤᱧ ᱟᱹᱰᱤ ᱜᱟᱱ᱾ ᱠᱤᱪᱨᱤᱡ ᱥᱟᱯᱷᱟ ᱢᱟᱹᱭᱞᱟᱹ᱾ ᱦᱚᱞᱟᱱᱚᱜ ᱰᱩᱞᱩᱝ ᱜᱟᱹᱰᱤ ᱛᱮᱞᱮ ᱪᱟᱞᱟᱣ ᱠᱟᱱᱟ, ᱚᱱᱟ ᱤᱭᱟᱹᱛᱮ᱾ ᱪᱮᱫᱟᱜ ᱥᱮ ᱰᱩᱞᱩᱝ ᱜᱟᱹᱰᱤ ᱛᱮᱫᱚ ᱟᱹᱰᱤ ᱥᱟᱯᱷᱟ ᱥᱟᱹᱯᱷᱤ ᱛᱮ ᱪᱟᱞᱟᱜᱼᱟ ᱦᱟᱝ᱾ ᱡᱮ ᱵᱟᱝ ᱵᱟᱛᱨᱟᱜ ᱛᱟᱵᱚᱱᱟ ᱵᱟᱠᱷᱟᱡ᱾ ᱠᱤᱪᱨᱤᱡ ᱥᱚᱵᱚᱜ ᱫᱷᱩᱨᱟᱹᱣ ᱮᱱᱟ, ᱱᱩᱭ ᱫᱚ ᱦᱟᱱᱮ ᱠᱤᱪᱨᱤᱡ ᱥᱚᱵᱚᱜ ᱫᱟ᱾ ᱧᱮᱞᱮ ᱛᱟᱞᱮ ᱯᱮ᱾ ᱦᱟᱱᱮ ᱚᱱᱛᱮ ᱨᱮ ᱵᱟᱹᱵᱩ ᱫᱚ᱾ ᱰᱟᱹᱵᱽᱨᱟᱹᱜ ᱞᱟᱹᱜᱤᱫ ᱵᱟᱹᱵᱩ ᱦᱚᱸ᱾ ᱰᱟᱹᱵᱽᱨᱟᱹᱜ ᱞᱟᱹᱜᱤᱫ᱾ ᱧᱮᱞᱮ ᱯᱮ᱾ ᱱᱩᱭ ᱯᱷᱨᱮᱱᱰ ᱪᱮᱫ ᱮ ᱞᱟᱹᱭ ᱞᱟᱹᱜᱤᱫ ᱤᱧ ᱪᱟᱪᱤ, ᱧᱮᱞᱮ ᱯᱮ᱾ ᱞᱟᱹᱭ ᱵᱚᱱᱟᱭ᱾ ᱤᱧ ᱞᱟᱹᱭ ᱞᱟᱹᱜᱤᱫ ᱯᱷᱨᱮᱱᱰ, ᱫᱩᱠ ᱠᱤ ᱵᱟᱛ ᱵᱟᱹᱧ ᱦᱩᱛᱩᱢ ᱫᱟᱲᱮᱭᱟᱜ ᱠᱟᱱᱟ, ᱚᱸᱰᱮᱧ ᱰᱩᱦᱩᱝ ᱠᱟᱱᱟ᱾ ᱮᱱᱟᱱᱚᱜ ᱤᱧ ᱡᱚᱜ ᱮᱫ ᱠᱟᱱ ᱛᱟᱦᱮᱸᱫ, ᱟᱫᱚᱧ ᱚᱱᱟ ᱟᱞᱢᱟᱨᱤ ᱛᱮ ᱛᱟᱹᱠᱤᱡ ᱮᱱᱟ᱾ ᱯᱩᱨᱟᱹ ᱟᱹᱰᱤ ᱞᱟᱹᱴᱩ ᱰᱩᱦᱩᱝ ᱠᱟᱱ ᱛᱤᱧᱟᱹ᱾ ᱦᱟᱹᱱᱤ ᱦᱤᱡᱩᱜ ᱠᱟᱱᱟ᱾ ᱤᱧ ᱫᱟᱫᱤ ᱧᱮᱞᱮ ᱯᱮ, ᱦᱟᱹᱱᱤ᱾ ᱩᱱᱠᱩ ᱛᱟᱞᱮ ᱯᱮ ᱯᱷᱨᱮᱱᱰ, ᱟᱲᱟᱜ ᱠᱚ ᱥᱤᱫ ᱫᱟ᱾ ᱩᱱᱠᱩ ᱚᱸᱰᱮ᱾ ᱮᱭ! ᱪᱮᱫ ᱯᱮ ᱪᱤᱠᱟᱹᱭᱮᱫᱟ? ᱪᱮᱫ ᱯᱮ ᱥᱤᱫ ᱫᱟ? ᱩᱱᱠᱩ ᱚᱸᱰᱮ ᱟᱲᱟᱜ ᱠᱚ ᱥᱤᱫ ᱫᱟ ᱵᱚᱞᱮ᱾ ᱟᱞᱮ ᱫᱚ ᱵᱟᱞᱮ ᱥᱤᱫ ᱫᱟ ᱵᱚᱞᱮ᱾ ᱪᱮᱫ ᱯᱮ ᱪᱤᱠᱟᱹᱭᱮᱫᱟ ᱛᱚᱵᱮ? ᱟᱨ ᱱᱩᱜᱼᱩ ᱱᱩᱭ ᱫᱚ ᱵᱚᱞᱮ ᱵᱟᱹᱧ ᱥᱤ ᱦᱚᱪᱚᱣᱟᱭ ᱞᱟᱹᱜᱤᱫ, ᱟᱞᱮᱭᱟᱜ ᱠᱷᱮᱛ ᱠᱟᱱᱟ, ᱟᱫᱚᱧ ᱞᱟᱜᱟᱭ ᱞᱟᱹᱜᱤᱫ, ᱟᱫᱚ ᱞᱟᱜᱟᱭᱤᱧ ᱞᱟᱹᱜᱤᱫ ᱵᱚᱞᱮ᱾ ᱦᱮᱸ ᱵᱚᱞᱮ᱾ ᱥᱮ ᱩᱫᱩᱜ ᱞᱮᱯᱮ ᱛᱤᱱᱟᱹᱜ ᱠᱟᱛᱮ ᱯᱮ ᱥᱤ ᱠᱟᱫᱟ᱾ ᱱᱚᱜᱼᱚᱭ ᱧᱮᱞ ᱯᱮ, ᱱᱚᱜᱼᱚᱭ ᱤᱧᱟᱹᱜ ᱫᱚ ᱱᱚᱜᱼᱚᱭ ᱛᱤᱧ ᱟᱨᱟᱜ ᱯᱟᱹᱱᱤ ᱨᱤᱧ ᱵᱷᱚᱨᱟᱣ ᱠᱟᱫᱟ᱾ ᱟᱹᱰᱤ ᱥᱴᱟᱭᱤᱞ ᱜᱮᱭᱟ᱾ ᱚᱠᱟ ᱚᱠᱟᱨᱮ ᱪᱮᱫ ᱥᱚᱨᱴ ᱵᱷᱤᱰᱤᱭᱳ ᱯᱮ ᱧᱮᱞ ᱠᱮᱫᱟ? ᱛᱷᱚᱲᱟ ᱜᱟᱱ ᱤᱭᱟᱹ ᱪᱟᱞᱟᱜ ᱠᱟᱱᱟ᱾ ᱴᱤᱠᱤᱴ᱾ ᱴᱤᱠᱤᱴ ᱞᱟᱜᱟᱣ ᱠᱟᱛᱮ ᱧᱮᱞ ᱦᱩᱭᱩᱜᱼᱟ, ᱚᱱᱟ ᱫᱚ ᱮᱭᱥᱮ ᱫᱚ ᱵᱟᱝ᱾ ᱧᱮᱞ ᱯᱮ ᱯᱷᱨᱮᱱᱰ, ᱛᱤᱱᱟᱹᱜ ᱢᱚᱡᱽ ᱛᱩᱲᱤ ᱵᱟᱦᱟ ᱧᱮᱞᱚᱜ ᱠᱟᱱᱟ᱾ ᱢᱟᱧ ᱯᱷᱳᱴᱳ ᱯᱮᱭᱟ ᱱᱚᱰᱮ᱾ ᱦᱮᱸ, ᱢᱟ ᱯᱷᱳᱴᱳ ᱞᱮᱢᱮ᱾ ᱛᱤᱱᱟᱹᱜ ᱢᱚᱡᱽ᱾ ᱵᱚᱞᱮ ᱢᱚᱛᱞᱚᱵ ᱠᱤ ᱚᱸᱰᱮ ᱯᱮ ᱤᱭᱟᱹ ᱧᱮᱞ ᱠᱷᱟᱡ ᱚᱱᱟ ᱥᱚᱨᱴ ᱵᱷᱤᱰᱤᱭᱳ, ᱛᱚᱵᱮ ᱫᱚ ᱫᱮᱱ ᱯᱚᱭᱥᱟ ᱡᱚᱢᱟᱭ ᱯᱮ᱾ ᱟᱫᱚ ᱤᱧ ᱴᱷᱮᱡ ᱜᱮ ᱴᱟᱠᱟ ᱤᱭᱟᱹ ᱯᱚᱭᱥᱟ ᱴᱤᱠᱤᱴ ᱫᱚ ᱠᱟᱴᱟᱣ ᱦᱚᱪᱚᱭ ᱯᱮ ᱵᱚᱞᱮ᱾ ᱦᱮᱸ, ᱵᱚᱞᱮ᱾ ᱟᱨ ᱤᱭᱟᱹ ᱫᱚ ᱟᱞᱚᱯᱮ ᱞᱮᱵᱮᱜᱟ, ᱫᱷᱟᱹᱱᱤᱭᱟᱹ ᱫᱚ᱾ ᱡᱟᱸᱜᱟ ᱠᱚ ᱠᱷᱟᱛᱨᱟᱭ ᱛᱟᱯᱮᱭᱟ᱾ ᱦᱟᱹᱱᱤ ᱟᱞᱚᱠᱤ ᱫᱚ ᱟᱹᱰᱤ ᱵᱷᱤᱛᱨᱤ ᱵᱚᱞᱚ ᱠᱟᱱᱟ, ᱩᱱᱤ ᱫᱚ ᱛᱷᱚᱲᱟ ᱫᱷᱟᱠ ᱢᱮᱱᱟᱜ ᱧᱚᱜ ᱛᱟᱭ ᱜᱮᱭᱟ ᱱᱤᱭᱟᱹ ᱠᱷᱮᱛ ᱨᱮ, ᱚᱱᱟ ᱤᱭᱟᱹᱛᱮ ᱫᱚ ᱵᱟᱠᱚ ᱮᱜᱮᱨ ᱛᱮ ᱵᱚᱞᱮ ᱤᱱᱟᱹᱜ ᱵᱷᱤᱛᱨᱤ ᱫᱚ ᱵᱚᱞᱚ ᱠᱟᱱᱟ᱾ ᱟᱨ ᱱᱩᱠᱩ ᱫᱚ ᱛᱷᱚᱲᱟ ᱮᱴᱟᱜ ᱧᱚᱜ ᱨᱮᱱ ᱠᱟᱱ ᱛᱮᱠᱚ ᱵᱚᱞᱮ ᱟᱲᱮ ᱨᱮ ᱢᱮᱱᱟᱜ ᱠᱚᱣᱟ᱾ ᱟᱨ ᱱᱩᱭ ᱫᱚ ᱯᱩᱨᱟᱹ ᱟᱲᱮ ᱩᱛᱟᱹᱨ ᱨᱮ ᱢᱮᱱᱟᱭᱟ ᱥᱤᱨᱤᱭᱟ ᱫᱚ᱾ ᱩᱱᱤ ᱫᱚ ᱥᱤᱨᱤᱭᱟ ᱫᱤᱫᱤ ᱛᱟᱵᱚᱱ ᱫᱚ ᱟᱲᱮ ᱩᱛᱟᱹᱨ ᱨᱮ ᱢᱮᱱᱟᱭᱟ᱾ ᱥᱤᱨᱤᱭᱟ ᱦᱤᱨᱳᱭᱤᱱ ᱠᱟᱱᱟᱭ, ᱦᱤᱨᱳᱭᱤᱱ, ᱥᱤᱨᱤᱭᱟ ᱥᱤᱝᱜᱟᱨ ᱠᱟᱱᱟᱭ᱾ ᱥᱤᱨᱤᱭᱟ ᱫᱚ ᱥᱤᱝᱜᱟᱨ ᱠᱟᱱ ᱛᱟᱵᱚᱱᱟ, ᱛᱷᱚᱲᱟ ᱢᱚᱛᱞᱚᱵ ᱩᱱᱤ ᱫᱚ ᱥᱴᱟᱭᱤᱞ ᱧᱚᱜ ᱜᱮ ᱥᱮᱨᱮᱧᱟ᱾ ᱢᱟᱥᱮ ᱥᱮᱨᱮᱧ ᱞᱮᱢ ᱥᱤᱨᱤᱭᱟ ᱥᱚᱨᱴ ᱵᱷᱤᱰᱤᱭᱳ᱾ ᱵᱟᱝ ᱥᱤᱨᱤᱭᱟ᱾ ᱟᱪᱪᱷᱟ, ᱥᱮᱨᱮᱧ ᱞᱮᱯᱮ ᱢᱤᱫᱴᱮᱡ᱾ ᱟᱲᱟᱜ ᱥᱤᱫ ᱥᱤᱫ ᱛᱮ᱾ ᱢᱟ ᱜᱮ ᱟᱢ ᱜᱮ ᱥᱮᱨᱮᱧ ᱞᱮᱢ᱾ ᱟᱫᱚ ᱜᱮ ᱤᱧ ᱫᱚ ᱵᱟᱹᱧ ᱵᱟᱲᱟᱭᱟ᱾ ᱦᱮᱸ, ᱢᱟ ᱟᱪᱪᱷᱟ᱾ ᱥᱤᱫᱚᱱᱟᱭ ᱟᱠᱟᱞ ᱠᱮᱫᱟ, ᱵᱟᱦᱟ ᱟᱲᱟᱜ ᱡᱟᱱᱟᱢ ᱮᱱᱟ᱾ ᱠᱟᱞᱚᱢ ᱫᱚ ᱱᱟᱭ ᱥᱟᱶᱟᱭ ᱞᱮᱠᱷᱟᱡ ᱪᱮᱫ ᱡᱟᱱᱟᱢᱚᱜᱼᱟ ᱟᱵᱚ ᱫᱚ? ᱪᱮᱫ ᱟᱲᱟᱜ? ᱦᱮᱸ, ᱢᱟ, ᱤᱧ ᱫᱚ ᱫᱩᱲᱩᱵ ᱠᱟᱛᱮ ᱤᱧ ᱟᱹᱰᱤ ᱢᱚᱡᱽ ᱠᱚ ᱥᱤᱫ ᱫᱟ᱾ ᱪᱮᱫ ᱞᱮᱠᱟ ᱠᱚ ᱥᱮᱨᱮᱧᱟ? ᱛᱩᱢᱫᱟᱜ ᱥᱟᱰᱮ ᱠᱟᱱᱟ ᱟᱨ ᱛᱤᱨᱭᱳᱭ ᱥᱮᱨᱮᱧ ᱫᱟ, ᱟᱹᱰᱤ ᱯᱟᱜᱽᱞᱤ ᱠᱟᱹᱱᱟᱹᱧ᱾ ᱵᱟᱠᱚ ᱵᱟᱲᱟᱭ ᱠᱟᱱᱟ᱾ ᱵᱚᱞᱮ ᱥᱚᱨᱦᱟᱭ ᱥᱮᱨᱮᱧ ᱫᱚ ᱟᱞᱮ ᱫᱚ ᱵᱟᱞᱮ ᱵᱟᱲᱟᱭᱟ ᱯᱷᱨᱮᱱᱰ, ᱟᱞᱮ ᱫᱚᱞᱮ ᱵᱟᱲᱟᱭᱟ ᱫᱩᱞᱟᱹᱲ ᱜᱟᱛᱮ ᱵᱟᱞᱟ, ᱥᱮᱫᱟᱭ ᱜᱟᱛᱮ, ᱢᱤᱞᱩᱣᱟᱹ ᱵᱟᱞᱟ᱾ ᱪᱮᱫ ᱞᱮᱠᱟ ᱥᱮᱨᱮᱧᱟ? ᱮᱱᱟᱱᱮᱢ ᱥᱮᱨᱮᱧᱮᱫ ᱠᱟᱱ ᱛᱟᱦᱮᱸᱫ᱾ ᱦᱮᱸ, ᱢᱤᱞᱩᱣᱟᱹ᱾ ᱞᱟᱛᱟᱨ ᱰᱟᱦᱟᱨ᱾ ᱫᱟ ᱢᱟ ᱚᱸᱰᱮ ᱤᱭᱟᱹ ᱟᱹᱰᱤ ᱢᱚᱡᱽ ᱤᱭᱟᱹ ᱠᱟᱱ ᱱᱚᱜᱼᱚᱭ᱾ ᱪᱮᱛᱟᱱ ᱰᱟᱦᱟᱨ ᱛᱮᱫᱚ ᱪᱤᱞᱤ ᱥᱮᱱᱚᱜ, ᱪᱤᱞᱤ? ᱡᱩᱨᱤ ᱪᱟᱞᱟᱜ ᱞᱟᱛᱟᱨ ᱰᱟᱦᱟᱨ ᱛᱮᱫᱚ ᱢᱤᱞᱩᱣᱟᱹᱭ ᱯᱟᱨᱚᱢᱚᱜ᱾ ᱯᱟᱨᱚᱢᱚᱜ ᱥᱮ ᱪᱟᱞᱟᱜ ᱮᱱᱛᱮ᱾ ᱦᱮᱸ ᱢᱟ, ᱡᱟᱦᱟᱸᱴᱟᱜ ᱜᱮ ᱥᱮᱨᱮᱧ ᱜᱚᱞ ᱯᱮ᱾ ᱪᱮᱫ ᱵᱟᱞᱟ ᱵᱚᱱ ᱥᱮᱨᱮᱧᱟ? ᱢᱟ, ᱩᱥᱟᱹᱨᱟ ᱛᱮ᱾ ᱚᱱᱟ ᱫᱚ, ᱚᱱᱟ ᱥᱮᱨᱮᱧ ᱫᱚ ᱠᱤ ᱮᱱᱟᱱ ᱟᱹᱰᱤ ᱟᱸᱴᱮᱢ ᱥᱮᱨᱮᱧᱮᱫ ᱛᱟᱦᱮᱸ, ᱢᱟᱥᱮ ᱱᱤᱛᱚᱜ ᱥᱮᱨᱮᱧ ᱢᱮ᱾ ᱪᱮᱫ ᱵᱟᱞᱟ? ᱪᱮᱫ ᱵᱟᱞᱟ? ᱚᱱᱟ ᱦᱤᱞᱤ ᱫᱟᱫᱟ ᱵᱟᱞᱟ ᱜᱮ᱾ ᱪᱮᱫ? हमको नहीं पता है, ᱱᱮᱥ ᱫᱚ ᱱᱟᱭ ᱟᱠᱟᱞ ᱠᱮᱫᱟ, ᱞᱩᱢᱟᱹᱝ ᱥᱟᱹᱲᱤ ᱵᱟᱞᱟᱝ ᱵᱟᱸᱫᱮ᱾ ᱟᱞᱚᱢ ᱢᱟᱨᱤ ᱥᱟᱶᱟᱭ ᱞᱮᱠᱟ ᱞᱩᱢᱟᱹᱝ, ᱵᱟᱝ, ᱵᱟᱝ ᱭᱟ᱾ ᱪᱮᱫ ᱞᱮᱠᱟ? ᱪᱮᱫ ᱞᱮᱠᱟ? ᱥᱴᱮᱡ ᱧᱚᱜᱚᱜ ᱠᱟᱱᱟ ᱛᱷᱚᱲᱟ ᱜᱟᱱ᱾ ᱱᱮᱥ ᱫᱚ ᱱᱟᱭ ᱟᱠᱟᱞ ᱠᱮᱫᱟ, ᱞᱩᱢᱟᱹᱝ ᱥᱟᱹᱲᱤ ᱵᱟᱞᱟᱝ ᱵᱟᱸᱫᱮ᱾ ᱟᱨᱚ? ᱞᱩᱜᱩ ᱵᱩᱨᱩ ᱞᱩᱢᱟᱹᱝ ᱦᱚᱪᱚ ᱵᱟᱭ ᱛᱚᱞᱮ᱾ ᱵᱟᱹᱠᱤᱱ ᱛᱚᱞᱮᱱ ᱢᱟᱨᱟᱝ ᱵᱩᱨᱩ ᱢᱟᱨᱟᱜ ᱦᱚᱪᱚ ᱵᱟᱹᱠᱤᱱ ᱯᱤᱧᱪᱟᱹᱨ ᱞᱮᱱᱟ ᱫᱟᱹᱭ᱾ ᱵᱟᱲᱟᱭ ᱠᱟᱱ ᱜᱮᱭᱟ ᱠᱚ ᱯᱷᱨᱮᱱᱰ, ᱟᱫᱚ ᱥᱤᱨᱤᱭᱟ ᱥᱤᱝᱜᱟᱨᱟᱜ ᱥᱮᱨᱮᱧ ᱠᱟᱱᱟ ᱱᱤᱭᱟᱹ ᱫᱚ, ᱟᱫᱚᱧ ᱱᱟᱠᱟᱞ ᱤᱭᱟᱹ ᱦᱟᱸᱜ ᱥᱚᱨᱦᱟᱭ ᱛᱤᱭᱳᱜᱚᱜ ᱠᱟᱱ ᱛᱟᱞᱮᱭᱟ, ᱟᱫᱚ ᱥᱚᱨᱦᱟᱭ ᱨᱮᱠᱚ ᱥᱮᱨᱮᱧᱟ ᱦᱟᱸᱜ᱾ ᱪᱮᱫ ᱡᱟᱨᱣᱟ ᱠᱟᱫᱟᱞᱮ ᱯᱷᱨᱮᱱᱰ? ᱪᱮᱫ ᱫᱟᱠᱚ ᱵᱚᱞᱮ ᱱᱚᱣᱟ ᱥᱮᱨᱮᱧ ᱫᱚ᱾ ᱟᱨ ᱱᱩᱜᱼᱩ ᱱᱩᱭ ᱴᱷᱟᱜ ᱫᱚ ᱠᱷᱩᱵ ᱛᱮᱫ ᱜᱮ ᱵᱟᱰᱟᱭ ᱛᱟᱞᱮᱭᱟ, ᱟᱫᱚ ᱚᱱᱟ ᱤᱭᱟᱹᱛᱮ ᱱᱩᱭ ᱫᱚ ᱵᱟᱭ ᱥᱮᱨᱮᱧ ᱵᱟᱲᱟᱭᱮᱫᱟ᱾ ᱦᱮᱸ, ᱤᱧ ᱫᱚ ᱰᱨᱟᱢᱟᱧ ᱢᱟᱨᱮ ᱛᱟᱭᱟ᱾ ᱵᱟᱲᱟᱭᱟ᱾ ᱢᱟᱨᱮ ᱛᱟᱭᱟ᱾ ᱦᱮᱸ᱾ ᱵᱟᱲᱟᱭ ᱡᱟᱹᱥᱛᱤ ᱧᱚᱜ ᱜᱮᱭᱟ ᱩᱱᱤ ᱫᱚ, ᱚᱱᱟ ᱤᱭᱟᱹᱛᱮ᱾ ᱥᱤᱨᱤᱭᱟ, ᱛᱤᱥ ᱥᱤᱝᱜᱟᱨ ᱮᱢ ᱵᱟᱱᱟᱜᱼᱟ ᱥᱮ? ᱢᱤᱫ ᱫᱚᱢ ᱵᱟᱱᱟᱣ ᱞᱮᱱ ᱢᱮᱥᱮ, ᱛᱷᱚᱲᱟ ᱟᱹᱛᱩ ᱰᱤᱦᱟᱹᱛ ᱠᱚᱨᱮ ᱢᱟᱢ ᱵᱟᱱᱟᱣ ᱠᱟᱱ ᱜᱮᱭᱟ, ᱟᱨᱦᱚᱸ ᱦᱟᱱᱛᱮ ᱱᱚᱛᱮ ᱵᱟᱱᱟᱜ ᱛᱟᱵᱚᱱ ᱢᱮ, ᱢᱚᱡᱽ ᱵᱤᱦᱟᱨ ᱨᱮ᱾ ᱵᱟᱲᱟᱭ ᱠᱟᱱ ᱛᱟᱵᱚᱱᱟ ᱥᱮᱨᱮᱧ ᱦᱚᱸ᱾ ᱥᱤᱨᱤᱭᱟ ᱥᱤᱝᱜᱟᱨ, ᱛᱤᱱᱟᱹᱜ ᱢᱚᱡᱽ, ᱥᱤᱨᱤᱭᱟ ᱥᱤᱝᱜᱟᱨ, ᱥᱤᱫᱷᱟᱹ ᱧᱩᱛᱩᱢ ᱠᱚ ᱧᱩᱛᱩᱢ ᱛᱟᱦᱮᱸ ᱩᱛᱟᱹᱨᱚᱜ ᱛᱟᱢᱟ, ᱥᱤᱨᱤᱭᱟ ᱥᱤᱝᱜᱟᱨ᱾ ᱢᱟ ᱪᱮᱫ ᱪᱚ ᱥᱚ ᱠᱟᱱ᱾ ᱥᱚ ᱠᱟᱱᱟ, ᱤᱥᱚ ᱠᱟᱱᱟ, ᱚᱠᱟ ᱥᱮᱫ ᱨᱮᱪᱚ ᱠᱚ ᱩᱱᱠᱩ ᱫᱚ ᱵᱩᱥᱩᱵ ᱠᱚ ᱟᱹᱜᱩᱭᱮᱫᱟ, ᱛᱚ ᱩᱱᱠᱩ ᱦᱚᱸ ᱱᱤᱭᱟᱹ ᱦᱚᱨ ᱛᱮᱜᱮ ᱠᱚ ᱪᱟᱞᱟᱜ ᱠᱟᱱᱟ᱾ ᱚᱠᱟᱛᱮᱢ ᱦᱤᱡᱩᱜ ᱠᱟᱱᱟ? ᱤᱧ ᱥᱮᱫ ᱫᱚ ᱦᱟᱱᱛᱮ ᱪᱟᱞᱟᱜ ᱢᱮ ᱞᱟᱦᱟ ᱥᱮᱫ᱾ ᱵᱚᱞᱮ ᱪᱮᱫ ᱞᱮᱠᱟ ᱠᱟᱱᱟ? ᱤᱧ ᱩᱭᱩᱝ ᱩᱭᱩᱝ ᱛᱮ ᱢᱮᱫ ᱠᱚ ᱯᱷᱤᱡ ᱪᱟᱵᱟᱭᱮᱱ ᱛᱟᱞᱮ᱾ ᱪᱚᱥᱢᱟ ᱠᱚ ᱦᱟᱛᱟᱣ ᱞᱮᱯᱮ ᱥᱮ᱾ ᱦᱮᱸ᱾ ᱛᱷᱚᱲᱟ ᱯᱷᱨᱮᱱᱰ, ᱪᱚᱥᱢᱟ ᱠᱚ ᱛᱷᱚᱲᱟ ᱦᱟᱛᱟᱣ ᱧᱚᱜ ᱟᱹᱜᱩ, ᱦᱟᱛᱟᱣ ᱠᱟᱛᱮ ᱟᱹᱜᱩ ᱦᱚᱴᱚ ᱞᱮᱯᱮ᱾ ᱢᱮᱫ ᱠᱚ ᱩᱭᱩᱝ ᱩᱭᱩᱝ ᱛᱮ ᱯᱷᱤᱡ ᱪᱟᱵᱟᱭᱮᱱ ᱛᱟᱞᱮ᱾ ᱦᱟᱱᱮ ᱛᱩᱲᱤᱢ ᱞᱮᱵᱮᱫ ᱠᱮᱫᱟ? ᱧᱮᱞ ᱦᱚᱸ ᱵᱟᱞᱮ ᱧᱮᱞ᱾ ᱵᱟᱯᱮ ᱩᱭᱩᱝ ᱠᱟᱱᱟ ᱠᱚ᱾ ᱜᱚᱭᱴᱷᱟ ᱨᱮᱭᱟᱜ ᱪᱚᱥᱢᱟ, ᱚᱱᱟ ᱫᱚ ᱧᱮᱞ ᱦᱚᱸ ᱵᱟᱝ ᱧᱮᱞᱚᱜᱼᱟ᱾ ᱥᱨᱮᱭᱟ ᱫᱚ ᱜᱚᱭᱴᱷᱟ ᱨᱮᱭᱟᱜ ᱪᱚᱥᱢᱟ ᱦᱚᱨᱚᱜᱟ᱾ ᱟᱨ ᱤᱧ ᱫᱚ ᱰᱟᱵᱟᱝ ᱪᱚᱥᱢᱟ ᱥᱮ ᱪᱮᱫ ᱠᱚ ᱢᱮᱛᱟᱜᱼᱟ? ᱪᱮᱫ ᱠᱚ ᱢᱮᱛᱟᱜᱼᱟ? ᱰᱟᱵᱟᱝ ᱪᱚᱥᱢᱟ ᱥᱮ ᱤᱭᱟᱹ? ᱞᱟᱰᱜᱚ ᱪᱚᱥᱢᱟ ᱥᱮ ᱰᱟᱵᱟᱝ? ᱟᱡᱟᱜ ᱫᱚ ᱯᱩᱠᱷᱨᱤ ᱪᱚᱥᱢᱟ ᱜᱮ᱾ ᱯᱩᱠᱷᱨᱤ ᱪᱚᱥᱢᱟ᱾ ᱦᱮᱸ, ᱯᱩᱠᱷᱨᱤ ᱪᱚᱥᱢᱟ᱾ ᱪᱮᱫ ᱠᱚᱠᱚ ᱨᱚᱲ ᱮᱫᱟ, ᱟᱠᱚ ᱦᱚᱸ ᱵᱟᱠᱚ ᱵᱟᱲᱟᱭ ᱠᱟᱱᱟ ᱨᱚᱲ ᱦᱚᱸ᱾ ᱪᱮᱫ ᱠᱚ ᱪᱚᱥᱢᱟ ᱠᱚ ᱦᱟᱛᱟᱣᱟ ᱦᱟᱸᱜ ᱤᱭᱟᱹ ᱨᱮ? ᱪᱮᱫ ᱨᱮᱯᱮ ᱦᱟᱛᱟᱣᱟ? ᱥᱚᱨᱦᱟᱭ ᱨᱮ ᱥᱮ ᱢᱮᱞᱟ ᱨᱮ? ᱥᱚᱨᱦᱟᱭ ᱨᱮ᱾ ᱥᱚᱨᱦᱟᱭ ᱨᱮᱜᱮ᱾ ᱪᱚᱥᱢᱟ᱾ ᱪᱮᱫ ᱠᱚ ᱢᱮᱛᱟᱜᱼᱟ? ᱪᱮᱫ ᱞᱮᱠᱟ ᱜᱮ? ᱪᱮᱫ ᱞᱮᱠᱟ ᱜᱮ? ᱥᱮᱫᱟᱭ ᱫᱚ ᱟᱹᱫᱤᱵᱟᱹᱥᱤ ᱯᱟᱹᱧᱪᱤ ᱯᱟᱲᱦᱟᱴ ᱞᱤᱵᱟᱹᱭ ᱞᱚᱵᱚᱭ, ᱱᱤᱛ ᱫᱚ ᱟᱹᱫᱤᱵᱟᱹᱥᱤ ᱡᱤᱱᱥ ᱡᱟᱠᱮᱴ ᱨᱮᱱᱟᱜ ᱪᱮᱫ ᱜᱮ? ᱪᱮᱫ ᱞᱮᱠᱟ ᱜᱮ? ᱯᱷᱮᱥᱚᱱ᱾ ᱥᱨᱮᱭᱟ ᱥᱤᱝᱜᱟᱨ ᱛᱷᱚᱲᱟ ᱵᱟᱭ ᱥᱮᱨᱮᱧ ᱮᱫᱟ ᱥᱟᱨ᱾ ᱠᱷᱟᱹᱞᱤ ᱥᱴᱩᱰᱤᱭᱟᱢ ᱨᱮᱜᱮᱢ ᱥᱮᱨᱮᱧ ᱮᱫᱟ ᱛᱮ ᱢᱟ, ᱠᱷᱟᱹᱞᱤ ᱤᱭᱟᱹ ᱨᱮᱢᱟ ᱵᱟᱢ ᱥᱮᱨᱮᱧᱮᱫ ᱠᱟᱱ᱾ ᱚᱱᱛᱮ ᱵᱚᱭᱦᱟ, ᱚᱱᱛᱮ ᱛᱚᱵᱮ ᱯᱷᱨᱮᱱᱰ, ᱪᱚᱞᱚ ᱛᱚᱵᱮ ᱯᱷᱨᱮᱱᱰ᱾ ᱥᱮᱫᱟᱭ ᱜᱟᱛᱮ᱾ ᱚᱱᱟ ᱥᱚᱨᱴ ᱵᱷᱤᱰᱤᱭᱳ ᱥᱮᱫ ᱨᱮᱠᱚ ᱪᱟᱹᱞᱩ ᱠᱟᱫᱟ ᱵᱚᱞᱮ᱾ ᱦᱮᱸ ᱢᱟ, ᱟᱪᱪᱷᱟ ᱫᱚ ᱯᱷᱨᱮᱱᱰ, ᱥᱤᱫ ᱠᱮᱫᱟ ᱠᱚ ᱟᱭᱢᱟ ᱰᱷᱮᱨ᱾ ᱱᱤᱛᱚᱜ ᱫᱚ ᱪᱟᱞᱟᱜ ᱟᱞᱮ ᱚᱲᱟᱜ ᱛᱮ᱾ ᱤᱱᱠᱟ ᱜᱮ ᱯᱷᱤᱨ ᱟᱨᱚ ᱜᱟᱯᱟ ᱥᱮᱫ ᱦᱟᱸᱜ ᱪᱮᱫ ᱞᱮ ᱪᱤᱠᱟᱹᱭᱟ, ᱚᱱᱟ ᱞᱮ ᱩᱫᱩᱜ ᱯᱮᱭᱟ᱾ ᱜᱟᱯᱟ ᱥᱮᱫ ᱫᱚ ᱵᱩᱴ ᱟᱲᱟᱜ᱾ ᱦᱮᱸ᱾ ᱛᱩᱲᱤ ᱟᱲᱟᱜ ᱜᱟᱯᱟ ᱥᱮᱫ ᱫᱚ᱾ ᱦᱮᱸ᱾ ᱛᱩᱲᱤ ᱠᱚ ᱟᱞᱮ ᱥᱮᱫ ᱵᱟᱦᱟᱣ ᱠᱟᱱᱟ, ᱟᱹᱰᱤ ᱢᱚᱡᱽ᱾ ᱵᱟᱦᱟᱣ ᱠᱟᱱᱟ᱾ ᱱᱚᱜᱼᱚᱭ ᱧᱮᱞ ᱛᱤᱧ ᱯᱮ, ᱠᱩᱞᱟᱹ ᱧᱚᱜ ᱮᱱ ᱛᱤᱧ ᱜᱮᱭᱟ ᱵᱚᱞᱮ᱾ ᱦᱮᱸ, ᱥᱟᱹᱨᱤᱭᱟ᱾ ᱡᱟᱦᱟᱸ ᱞᱮᱠᱟ ᱫᱚ᱾ ᱦᱮᱸ ᱢᱟ, ᱟᱪᱪᱷᱟ, ᱡᱚᱛᱚ ᱦᱚᱲ ᱩᱫᱩᱜ ᱞᱮᱯᱮ ᱛᱤᱱᱟᱹᱜ ᱠᱟᱛᱮ ᱯᱮ ᱥᱤᱫ ᱠᱟᱫᱟ᱾ ᱱᱚᱜᱼᱚᱭ ᱟᱹᱰᱤ ᱠᱚᱢ, ᱦᱮᱸ᱾ ᱛᱷᱚᱲᱟ᱾ ᱦᱮᱸ ᱢᱟ, ᱟᱪᱪᱷᱟ, ᱦᱮᱸ᱾ ᱠᱩᱥᱤᱭᱟᱜ ᱛᱟᱞᱮ᱾ ᱵᱟᱭ ᱞᱮᱯᱮ, ᱦᱮᱸ ᱢᱟ ᱯᱷᱨᱮᱱᱰ, ᱵᱟᱭ ᱛᱮᱦᱮᱧᱟᱜ ᱵᱷᱤᱰᱤᱭᱳ᱾ ᱜᱟᱯᱟ ᱦᱟᱸᱜ ᱞᱮ ᱵᱚᱞᱚᱜᱼᱟ ᱟᱨᱚ᱾ ᱛᱮᱦᱮᱧ ᱫᱚ ᱤᱱᱠᱟ ᱜᱮ, ᱜᱟᱯᱟ ᱥᱮᱫ ᱦᱟᱸᱜ ᱟᱨᱦᱚᱸ ᱞᱮ ᱩᱫᱩᱜ ᱯᱮᱭᱟ ᱯᱷᱨᱮᱱᱰ᱾